ᱵᱷᱟᱸᱰᱟᱱ ᱵᱤᱱᱛᱤ 15 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱰᱟᱹᱦᱤ ᱰᱷᱟᱠᱟᱣᱤᱡ ᱵᱟᱹᱴᱤ ᱫᱟᱜ ᱨᱮ ᱜᱩᱨᱤᱡ ᱞᱮᱣᱦᱟ ᱠᱟᱛᱮ ᱜᱚᱴᱟᱭ ᱤᱨᱪᱤ ᱟᱹᱪᱩᱨ ᱠᱮᱫᱟ᱾ ᱯᱩᱱ ᱦᱚᱲ ᱦᱟᱱᱮ ᱜᱚᱡ ᱦᱚᱲᱢᱚ ᱜᱚᱜ ᱟᱹᱪᱩᱨ ᱚᱠᱛᱚ ᱯᱟᱨᱠᱚᱢ ᱨᱮᱱᱟᱜ ᱯᱩᱱ ᱠᱚᱴᱷᱮ ᱨᱮ ᱯᱩᱱ ᱥᱮᱫ ᱚᱠᱟ ᱞᱮᱠᱟ ᱠᱚ ᱛᱟᱦᱮᱸ ᱠᱟᱱᱟ, ᱤᱬᱤᱡ ᱟᱠᱟᱱ ᱥᱟᱨᱦᱟ ᱥᱩᱨᱛᱮ ᱩᱱᱨᱮ ᱩᱱᱠᱩ ᱠᱚᱫᱚ ᱚᱱᱠᱟ ᱜᱮᱠᱚ ᱛᱤᱸᱜᱩ ᱥᱟᱡᱟᱣ ᱮᱱᱟ᱾ ᱠᱩᱰᱤᱛᱮ ᱯᱮ ᱫᱷᱟᱣ ᱠᱟᱛᱮ ᱚᱛ ᱨᱮ ᱯᱳ ᱠᱮᱫᱟ ᱠᱚ᱾ ᱢᱩᱪᱟᱹᱫ ᱩᱛᱟᱹᱨ ᱨᱤᱱᱤᱡ ᱫᱚ ᱯᱳ ᱠᱟᱛᱮ ᱦᱟᱹᱨᱩᱵ ᱟᱠᱟᱫ ᱦᱟᱴᱟᱜ ᱮ ᱢᱟᱜ ᱵᱷᱩᱜᱟᱹᱜ ᱠᱮᱫᱟ᱾ ᱩᱱᱨᱮ ᱩᱱᱠᱩ ᱫᱚ ᱫᱟᱜ ᱴᱷᱤᱞᱤ ᱦᱚᱸᱠᱚ ᱠᱚᱵᱟᱜ ᱵᱷᱩᱜᱟᱹᱜ ᱦᱚᱴᱚ ᱠᱟᱫᱟ᱾ ᱤᱱᱟᱹ ᱛᱟᱭᱚᱢ ᱟᱫᱚ ᱫᱟᱜ ᱜᱷᱟᱴ ᱛᱮᱠᱚ ᱪᱟᱞᱟᱣ ᱮᱱᱟ᱾ ᱠᱩᱰᱤ ᱴᱟᱸᱜᱟ ᱠᱚᱠᱚ ᱟᱹᱨᱩᱵ ᱯᱷᱟᱨᱪᱟ ᱠᱮᱫᱟ᱾ ᱟᱠᱚ ᱠᱚᱦᱚᱸ ᱠᱚ ᱩᱢ ᱛᱩᱯᱩ ᱯᱷᱟᱨᱪᱟᱭᱮᱱᱟ᱾ ᱨᱩᱣᱟᱹᱲ ᱦᱤᱡᱩᱜ ᱚᱠᱛᱚ ᱦᱟᱱᱮ ᱫᱚᱵᱟᱹᱴᱤ ᱴᱷᱮᱱ ᱟᱨᱦᱚᱸ ᱯᱮ ᱫᱷᱟᱣ ᱦᱚᱨᱤᱵᱚᱞ ᱠᱚ ᱢᱮᱱ ᱠᱮᱫᱟ᱾ ᱚᱲᱟᱜ ᱠᱚ ᱵᱚᱞᱚᱱ ᱠᱟᱱ ᱨᱮ ᱩᱱᱠᱩ ᱦᱚᱸ ᱚᱱᱮ ᱩᱱ ᱚᱠᱛᱚ ᱠᱟᱲᱮ ᱫᱷᱩᱣᱟᱹ ᱦᱚᱲᱢᱚ ᱨᱮ ᱚᱡᱚᱜ ᱠᱟᱛᱮ ᱟᱫᱚ ᱚᱲᱟᱜ ᱠᱚ ᱵᱚᱞᱚᱭᱮᱱᱟ᱾ ᱚᱲᱟᱜ ᱨᱮ ᱟᱹᱡᱟᱹᱲᱤ ᱵᱟᱲᱟ ᱠᱟᱛᱮ ᱢᱚᱬᱮ ᱢᱟᱯᱟᱡᱤ ᱠᱚ ᱩᱱᱠᱩ ᱫᱩᱠ ᱟᱠᱟᱱ ᱦᱩᱠ ᱟᱠᱟᱱ ᱦᱚᱲ ᱠᱚᱣᱟᱜ ᱚᱲᱟᱜ ᱛᱮ ᱩᱱᱠᱩ ᱠᱚᱣᱟᱜ ᱡᱤᱣᱤ ᱞᱟᱲᱮᱡ ᱞᱟᱹᱜᱤᱫ ᱛᱮ ᱟᱫᱚ ᱠᱚ ᱦᱮᱡ ᱮᱱᱟ᱾ ᱥᱟᱱᱟᱢ ᱠᱚᱜᱮ ᱟᱫᱚ ᱫᱩᱠ ᱟᱠᱟᱱ ᱦᱩᱠ ᱟᱠᱟᱱ ᱦᱚᱲ ᱠᱚᱣᱟᱜ ᱡᱤᱣᱤ ᱨᱟᱲᱮᱡ ᱩᱱ ᱨᱮᱠᱚ ᱛᱷᱩᱛᱤ ᱠᱮᱫᱟ᱾ ᱢᱟ ᱮᱱᱠᱷᱟᱱ ᱡᱟᱦᱟᱸᱭ ᱠᱚ ᱛᱮᱦᱮᱧ ᱯᱮ ᱫᱩᱠ ᱟᱠᱟᱱ ᱦᱩᱠ ᱟᱠᱟᱱ, ᱚᱱᱟ ᱫᱚ ᱟᱯᱮ ᱥᱩᱢᱩᱝ ᱫᱚ ᱵᱟᱝ, ᱚᱨᱟᱯᱟᱹᱨᱤ ᱥᱟᱱᱟᱢ ᱠᱚ ᱨᱮᱜᱮ ᱱᱚᱝᱠᱟ ᱫᱚ ᱥᱮᱴᱮᱨ ᱟᱵᱚᱱᱟ᱾ ᱮᱱᱦᱚᱸ ᱟᱫᱚᱢ ᱪᱤᱠᱟᱹᱭᱟ? ᱡᱟᱦᱟᱸᱭᱮ ᱪᱟᱞᱟᱣᱮᱱᱟ, ᱩᱱᱤ ᱫᱚ ᱥᱟᱱᱟᱢ ᱞᱮᱠᱟᱱᱟᱜ ᱫᱩᱠ ᱡᱟᱞᱟ ᱜᱮᱭ ᱠᱚᱴᱟ ᱦᱚᱴᱚ ᱠᱟᱫᱟ᱾ ᱮᱠᱷᱮᱱ ᱟᱵᱚ ᱡᱟᱦᱟᱸᱭ ᱠᱚᱵᱚᱱ ᱛᱟᱦᱮᱸᱭᱮᱱ, ᱩᱱᱠᱩ ᱠᱚ ᱛᱟᱞᱟ ᱨᱮᱜᱮ ᱫᱩᱠ ᱫᱚᱭ ᱜᱤᱰᱤ ᱦᱚᱴᱚᱣᱟᱫ ᱵᱚᱱᱟ᱾ ᱱᱤᱛᱚᱜ ᱫᱚ ᱚᱛ ᱢᱩᱪᱟᱹᱫ ᱥᱮᱨᱢᱟ ᱢᱩᱪᱟᱹᱫ ᱜᱚᱴᱟ ᱵᱚᱱ ᱰᱩᱸᱰᱷᱟᱹᱣ ᱞᱮ ᱨᱮᱦᱚᱸ ᱩᱱᱤ ᱫᱚ ᱟᱫᱚ ᱚᱦᱚᱵᱚᱱ ᱧᱟᱢ ᱫᱟᱲᱮ ᱠᱮᱭᱟ᱾ ᱟᱫᱚ ᱵᱟᱵᱟ ᱯᱮ ᱪᱤᱠᱟᱹ ᱠᱟᱜᱼᱟ? ᱡᱤᱣᱤ ᱢᱮᱱᱟᱜ ᱠᱷᱟᱱ ᱞᱟᱡ ᱦᱚᱸ ᱢᱮᱱᱟᱜᱼᱟ, ᱟᱨ ᱞᱟᱡ ᱢᱮᱱᱟᱜ ᱠᱷᱟᱱ ᱡᱚᱢ ᱧᱩ ᱨᱮᱱᱟᱜ ᱦᱚᱸ ᱞᱟᱹᱠᱛᱤ ᱫᱚ ᱢᱮᱱᱟᱜᱼᱟ᱾ ᱵᱟᱝ ᱡᱚᱢ ᱞᱮ ᱨᱮᱦᱚᱸ ᱡᱮᱣᱮᱫ ᱡᱤᱣᱤ ᱨᱚᱫᱷᱚᱱᱚᱜᱼᱟ᱾ ᱚᱱᱟ ᱦᱚᱸ ᱟᱹᱰᱤ ᱢᱟᱨᱟᱝ ᱯᱟᱯ ᱠᱟᱱᱟ᱾ ᱚᱱᱟ ᱞᱮᱠᱟᱛᱮ ᱡᱤᱣᱤ ᱛᱤᱨᱯᱤᱛ ᱛᱮ ᱞᱟᱹᱜᱤᱫ ᱛᱮ ᱢᱤᱫ ᱛᱤ ᱛᱮ ᱢᱮᱫ ᱫᱟᱜ ᱡᱚᱫ ᱯᱮ ᱟᱨ ᱢᱤᱫ ᱛᱤ ᱛᱮᱫᱚ ᱡᱚᱢ ᱯᱮ ᱵᱟᱲᱮ᱾ ᱥᱮᱴᱮᱨ ᱟᱠᱟᱱ ᱫᱩᱠ ᱡᱟᱞᱟ ᱫᱚ ᱡᱟᱱᱛᱮ ᱫᱷᱤᱨᱤ ᱛᱮ ᱛᱮᱱ ᱠᱟᱜ ᱯᱮ᱾ ᱤᱱᱟᱹ ᱛᱟᱭᱚᱢ ᱟᱫᱚ ᱥᱟᱱᱟᱢ ᱠᱚᱛᱮ ᱚᱱᱮ ᱩᱢᱩᱞ ᱠᱷᱟᱹᱲ ᱠᱟᱹᱢᱤ ᱟᱫᱚ ᱠᱚ ᱟᱛᱨᱮ ᱠᱮᱫᱟ᱾